ᱡᱚᱦᱟᱨ᱾ ᱥᱟᱨᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱠᱚᱜᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱵᱚᱱᱟ, ᱤᱧ ᱜᱮ ᱥᱩᱵᱷᱨᱟ ᱢᱩᱨᱢᱩ᱾ ᱟᱥᱚᱜ ᱟᱹᱧ ᱥᱟᱱᱟᱢ ᱠᱚ ᱱᱟᱯᱟᱭ ᱜᱮ ᱢᱮᱱᱟᱜ ᱵᱚᱱᱟ ᱟᱨ ᱱᱟᱯᱟᱭ ᱨᱮᱜᱮ ᱵᱚᱱ ᱛᱟᱦᱮᱸ ᱠᱚᱜ ᱢᱟ᱾ ᱛᱤᱦᱤᱧᱟᱜ ᱠᱷᱚᱵᱚᱨ ᱠᱚᱫᱚ ᱦᱩᱭᱩᱜ ᱠᱟᱱᱟ᱾ ᱠᱳᱞᱦᱚ ᱯᱟᱹᱨᱥᱤ ᱨᱤᱱᱤᱡ ᱚᱱᱚᱞᱤᱭᱟᱹ ᱚᱱᱚᱲᱦᱤᱭᱟᱹ ᱠᱟᱨᱛᱤᱠ ᱪᱚᱱᱫᱨᱚ ᱵᱟᱸᱣᱫᱟ ᱥᱟᱶ ᱠᱩᱠᱞᱤ ᱨᱚᱯᱚᱲ᱾ ᱡᱟᱦᱮᱨ ᱛᱷᱟᱱ ᱨᱮᱠᱚᱨᱰ ᱟᱨ ᱯᱷᱮᱠ ST certificate ᱤᱫᱤ ᱠᱟᱛᱮ ᱵᱤᱰᱤᱳ ᱰᱮᱯᱩᱴᱮᱥᱚᱱ᱾ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱢᱩᱫᱽᱨᱮ ᱠᱚᱞᱦᱚ ᱦᱚᱸ ᱢᱤᱫ ᱞᱮᱠᱟᱱ ᱟᱹᱫᱤᱵᱟᱹᱥᱤ ᱜᱮ ᱠᱟᱱᱟ ᱠᱚ᱾ ᱱᱩᱠᱩᱣᱟᱜ ᱨᱚᱲ ᱢᱮᱱᱟᱜ ᱛᱟᱠᱚᱣᱟ, ᱚᱞ ᱢᱮᱱᱟᱜ ᱛᱟᱠᱚᱣᱟ, ᱡᱟᱹᱛᱤᱭᱟᱹᱨᱤ ᱞᱟᱭᱼᱞᱟᱠᱪᱟᱨ, ᱵᱚᱸᱜᱟ ᱵᱩᱨᱩ, ᱥᱮᱵᱟ ᱥᱮᱨᱣᱟ, ᱫᱷᱚᱨᱚᱢ ᱠᱚᱨᱚᱢ ᱦᱚᱸ ᱢᱮᱱᱟᱜ ᱛᱟᱠᱚᱣᱟ᱾ ᱮᱴᱟᱜ ᱟᱹᱫᱤᱵᱟᱹᱥᱤ ᱠᱚ ᱥᱟᱞᱟᱜ ᱠᱚᱞᱦᱚ ᱟᱹᱫᱤᱵᱟᱹᱥᱤᱭᱟᱜ ᱞᱟᱭᱼᱞᱟᱠᱪᱟᱨ, ᱫᱷᱚᱨᱚᱢ ᱠᱚᱨᱚᱢ, ᱵᱚᱸᱜᱟ ᱵᱩᱨᱩ, ᱥᱮᱵᱟ ᱥᱮᱨᱣᱟ ᱦᱚᱸ ᱟᱹᱰᱤ ᱛᱮᱫ ᱜᱮ ᱢᱤᱞ ᱢᱮᱱᱟᱜᱼᱟ᱾ ᱯᱚᱥᱪᱤᱢ ᱢᱮᱫᱽᱱᱤᱯᱩᱨ ᱦᱚᱱᱚᱛ ᱱᱟᱨᱟᱭᱚᱱᱜᱚᱲ ᱵᱚᱱᱚᱛ ᱢᱚᱱᱤᱱᱟᱛᱷᱯᱩᱨ ᱟᱛᱳ ᱨᱤᱱᱤᱡ ᱠᱚᱞᱦᱚ ᱯᱟᱹᱨᱥᱤ ᱨᱤᱱᱤᱡ ᱧᱩᱛᱩᱢᱟᱱ ᱚᱱᱚᱞᱤᱭᱟᱹ, ᱚᱱᱚᱬᱦᱤᱭᱟᱹ, ᱥᱟᱶᱛᱟ ᱥᱩᱥᱟᱹᱨᱤᱭᱟᱹ ᱠᱟᱨᱛᱤᱠ ᱪᱚᱱᱫᱨᱚ ᱵᱟᱸᱫᱟ ᱠᱷᱚᱵᱚᱨᱤᱭᱟᱹ ᱠᱚᱣᱟᱜ ᱠᱩᱠᱞᱤ ᱨᱚᱯᱚᱲ ᱨᱮ ᱪᱮᱫ ᱠᱚᱭ ᱞᱟᱹᱭ ᱟᱠᱟᱫᱟ, ᱚᱱᱟ ᱜᱮᱵᱚᱱ ᱧᱮᱞ ᱞᱮᱜᱮ ᱟᱨ ᱵᱚᱱ ᱟᱸᱡᱚᱢ ᱞᱮᱜᱮ᱾ ᱠᱮᱢᱨᱟ ᱜᱟᱹᱠᱷᱩᱲᱤᱭᱟᱹ ᱯᱨᱚᱥᱮᱱᱡᱤᱛ ᱢᱩᱨᱢᱩᱣᱟᱜ ᱠᱮᱢᱨᱟ ᱨᱮ ᱥᱟᱵ ᱟᱠᱟᱱ ᱪᱚᱞᱚᱱ ᱪᱤᱛᱟᱹᱨ᱾ ᱯᱚᱥᱪᱤᱢ ᱢᱮᱫᱽᱱᱤᱯᱩᱨ ᱠᱷᱚᱱ ᱥᱟᱨᱥᱟᱹᱜᱩᱱ ᱠᱷᱚᱵᱚᱨᱤᱭᱟᱹ ᱥᱩᱨᱮᱱᱫᱨᱚ ᱦᱮᱢᱵᱨᱚᱢᱟᱜ ᱠᱷᱚᱵᱚᱨ᱾ ᱜᱚᱢᱠᱮ, ᱟᱢᱟᱜ ᱧᱩᱛᱩᱢ? ᱟᱹᱞᱤᱧ ᱫᱚ ᱠᱟᱨᱛᱤᱠ ᱪᱚᱱᱫᱨᱚ ᱵᱟᱸᱫᱟ᱾ ᱟᱪᱪᱷᱟ, ᱚᱲᱟᱜ ᱫᱚ ᱚᱠᱟ ᱨᱮ ᱠᱟᱱᱟ? ᱟᱹᱞᱤᱧ ᱯᱚᱥᱪᱤᱢ ᱢᱮᱫᱽᱱᱤᱯᱩᱨ ᱡᱮᱞᱟ ᱚᱫᱷᱤᱱ, ᱦᱮᱸ, ᱱᱟᱨᱟᱭᱚᱱᱜᱚᱲ ᱛᱷᱟᱱᱟ ᱵᱞᱚᱠ ᱨᱮ ᱢᱚᱱᱤᱱᱟᱛᱷᱯᱩᱨ ᱟᱹᱛᱩ ᱢᱮᱱᱛᱮ, ᱚᱱᱟ ᱟᱹᱛᱩ ᱜᱮ ᱟᱹᱞᱤᱧᱟᱜ ᱚᱲᱟᱜ᱾ ᱟᱪᱪᱷᱟ, ᱱᱚᱜᱼᱚᱭ ᱡᱮ ᱟᱢ ᱫᱚ ᱢᱤᱫᱴᱤᱡ ᱥᱟᱶᱦᱮᱫ ᱦᱚᱸᱢ ᱪᱚᱨᱪᱟᱭᱮᱫᱟ ᱟᱨ ᱨᱚᱱᱚᱲ ᱠᱚᱦᱚᱸᱢ ᱚᱞ ᱮᱫᱟ, ᱱᱚᱣᱟ ᱫᱚ ᱛᱤᱥ ᱠᱷᱚᱱ ᱮᱢ ᱮᱦᱚᱵ ᱟᱠᱟᱫᱟ? ᱱᱚᱣᱟ ᱫᱚ ᱴᱮᱱᱰᱮᱱᱥᱤ ᱦᱮᱡ ᱞᱮᱱᱟ, ᱚᱞ ᱨᱮᱱᱟᱜ ᱴᱮᱱᱰᱮᱱᱥᱤ ᱦᱮᱡ ᱞᱮᱱᱟ ᱠᱟᱹᱴᱤᱡ ᱠᱷᱚᱱᱟᱜ ᱜᱮ, ᱛᱚᱵᱮ ᱚᱱᱟ ᱫᱤᱠᱩ ᱛᱮ ᱚᱞ ᱨᱮᱭᱟᱜ ᱢᱤᱫᱴᱟᱝ ᱯᱨᱚᱭᱟᱥ ᱛᱟᱦᱮᱸ ᱞᱮᱱᱟ ᱟᱹᱞᱤᱧᱟᱜ᱾ ᱢᱟᱱᱮ ᱱᱟᱴᱚᱠ ᱠᱚ ᱚᱞ ᱵᱟᱲᱟᱭᱟᱞᱤᱧ ᱚᱱᱠᱟ ᱫᱤᱠᱩ ᱛᱮ, ᱠᱤᱱᱛᱩ ᱡᱚᱠᱷᱚᱱ ᱟᱹᱞᱤᱧᱟᱜ ᱵᱚᱭᱚᱥ ᱠᱚ ᱵᱟᱲᱦᱟᱣ ᱤᱫᱤᱭᱮᱱᱟ, 11, 12 ᱠᱚᱨᱮ ᱯᱟᱲᱦᱟᱣ ᱮᱱᱟᱞᱤᱧ, ᱩᱱ ᱡᱚᱠᱷᱚᱱ ᱫᱚ ᱢᱤᱫᱴᱟᱝ ᱪᱤᱱᱛᱟᱹ ᱵᱟᱲᱟ ᱠᱮᱜᱼᱟ ᱞᱤᱧ, ᱤᱧᱟᱹᱜ ᱛᱚ ᱵᱷᱟᱥᱟ ᱢᱮᱱᱟᱜᱼᱟ, ᱤᱧᱟᱹᱜ ᱵᱷᱟᱥᱟ ᱪᱮᱛᱟᱱ ᱨᱮ ᱥᱟᱦᱤᱛᱛᱚ ᱵᱟᱹᱱᱩᱜ ᱟᱹᱱᱤᱡ, ᱡᱟᱦᱟᱱ ᱚᱞ ᱵᱟᱹᱱᱩᱜ ᱟᱹᱱᱤᱡ᱾ ᱚᱱᱠᱟ ᱞᱮᱠᱟᱛᱮ ᱩᱱ ᱡᱚᱠᱷᱚᱱ ᱠᱷᱚᱱᱟᱜ ᱜᱮ ᱢᱚᱴᱟᱢᱩᱴᱤ ᱢᱤᱫᱴᱟᱝ ᱪᱚᱨᱪᱟ ᱨᱮ ᱛᱟᱦᱮᱸ ᱮᱱᱟᱞᱤᱧ, ᱚᱠᱟ ᱟᱞᱮ ᱠᱳᱞ ᱴᱚᱴᱷᱟ ᱵᱷᱟᱥᱟ ᱛᱮᱜᱮ ᱚᱞ ᱠᱚᱫᱚ ᱮᱦᱚᱵ ᱞᱮᱫᱟ᱾ ᱟᱪᱪᱷᱟ, ᱱᱤᱛᱚᱜ ᱛᱟᱦᱚᱞᱮ ᱠᱚᱞᱦᱚ ᱵᱷᱟᱥᱟ ᱛᱮᱢ ᱚᱞ ᱮᱫᱟ᱾ ᱦᱮᱸ᱾ ᱟᱢᱟᱜ ᱛᱤᱱᱟᱹᱜ ᱯᱩᱛᱷᱤ ᱢᱮᱱᱟᱜᱼᱟ? ᱤᱧᱟᱹᱜ ᱪᱷᱚ ᱥᱟᱛᱴᱤ ᱯᱩᱛᱷᱤ ᱢᱮᱱᱟᱜᱼᱟ᱾ ᱪᱮᱫ ᱞᱮᱠᱟ, ᱯᱨᱚᱵᱟᱫ ᱞᱮᱠᱟ ᱠᱟᱹᱴᱤᱡ ᱢᱤᱫᱴᱟᱝ ᱯᱩᱥᱛᱤᱠᱟ ᱢᱮᱱᱟᱜᱼᱟ, ᱟᱝ ᱢᱮᱱᱛᱮ ᱧᱩᱛᱩᱢ ᱛᱮ, ᱫᱤᱥᱟ ᱮᱠᱴᱩ ᱠᱚᱵᱤᱛᱟ ᱵᱳᱭ, ᱟᱨ ᱠᱳᱞ ᱛᱚᱛᱷᱟ ᱦᱳ ᱵᱷᱟᱥᱟᱨ ᱵᱮᱠᱚᱨᱚᱱ, ᱚᱱᱠᱟ ᱵᱤᱫᱽᱫᱟᱥᱟᱜᱚᱨ ᱤᱭᱩᱱᱤᱵᱷᱟᱨᱥᱤᱴᱤ ᱨᱮ ᱥᱟᱱᱛᱟᱞᱤ ᱰᱤᱯᱟᱨᱴᱢᱮᱱᱴ ᱨᱮ ᱨᱮᱯᱷᱟᱨᱮᱱᱥ ᱵᱩᱠ ᱦᱤᱥᱟᱹᱵ ᱛᱮ ᱪᱟᱹᱞᱩᱜ ᱠᱟᱱᱟ᱾ ᱟᱞᱮ ᱞᱮ ᱟᱸᱡᱚᱢ ᱠᱟᱜ ᱢᱤᱫᱴᱮᱱ ᱯᱚᱪᱷᱤᱢ ᱵᱟᱝᱞᱟ ᱥᱚᱨᱠᱟᱨ ᱯᱟᱦᱴᱟ ᱠᱷᱚᱱ ᱥᱤᱨᱯᱟᱹᱢ ᱧᱟᱢ ᱠᱟᱫᱟ᱾ ᱪᱮᱫ ᱥᱤᱨᱯᱟᱹᱢ ᱧᱟᱢ ᱠᱟᱫᱟ? ᱚᱱᱟ ᱫᱚ ᱥᱟᱹᱫᱷᱩ ᱨᱟᱢᱪᱟᱸᱫᱽ ᱢᱩᱨᱢᱩ ᱥᱢᱨᱤᱛᱤ ᱯᱩᱨᱚᱥᱠᱟᱨ ᱧᱟᱢ ᱟᱠᱟᱫᱟ᱾ ᱟᱪᱪᱷᱟ, ᱟᱯᱮᱭᱟᱜ ᱱᱚᱣᱟ ᱵᱷᱟᱥᱟ, ᱠᱚᱞᱦᱚ ᱵᱷᱟᱥᱟ ᱤᱫᱤ ᱠᱟᱛᱮ, ᱢᱟᱱᱮ ᱱᱚᱣᱟ ᱵᱷᱟᱥᱟ ᱨᱮᱱᱟᱜ ᱩᱛᱱᱟᱹᱣ ᱠᱷᱟᱹᱛᱤᱨ ᱛᱮ ᱪᱮᱫ ᱞᱮᱠᱟ ᱠᱟᱹᱢᱤ ᱦᱚᱨᱟ ᱠᱚᱯᱮ ᱥᱟᱵ ᱮᱫᱟ? ᱟᱞᱮᱭᱟᱜ ᱵᱷᱟᱥᱟ ᱢᱮᱱᱛᱮ ᱫᱩᱠ ᱨᱮᱱᱟᱜ ᱠᱟᱛᱷᱟ ᱱᱚᱣᱟ ᱫᱚ, ᱫᱩᱠ ᱨᱮᱱᱟᱜ ᱠᱟᱛᱷᱟ, ᱟᱞᱮ ᱚᱞ ᱫᱚ ᱚᱞ ᱵᱟᱲᱟᱭᱟᱹᱧ ᱱᱚᱰᱮ ᱜᱮ, ᱤᱧ ᱜᱮ ᱢᱤᱱᱟᱹᱧᱟ ᱱᱚᱣᱟ ᱵᱷᱟᱥᱟ, ᱱᱚᱰᱮ ᱯᱚᱥᱪᱤᱢ ᱵᱚᱝᱜᱚ ᱨᱮ 2.5 ᱞᱟᱠᱷ, 3 ᱞᱟᱠᱷ ᱦᱚᱲ ᱢᱮᱱᱟᱜ ᱞᱮᱭᱟ, ᱠᱤᱱᱛᱩ ᱠᱚᱞᱚᱢ ᱥᱟᱵ ᱞᱮᱠᱟᱱ ᱦᱚᱲ ᱫᱚ ᱵᱟᱹᱱᱩᱜ ᱠᱚᱣᱟ᱾ ᱛᱚ ᱟᱹᱞᱤᱧ ᱚᱠᱟ ᱚᱞ ᱟᱠᱟᱫ ᱞᱤᱧ, ᱚᱞ ᱦᱤᱥᱟᱹᱵ ᱛᱮ ᱱᱤᱛᱚᱜ ᱫᱚ ᱥᱚᱨᱠᱟᱨ ᱴᱷᱮᱱ ᱦᱚᱸ ᱩᱯᱨᱩᱢ ᱦᱩᱭᱩᱜ ᱠᱟᱱᱟ᱾ ᱥᱚᱨᱠᱟᱨ ᱱᱤᱛᱚᱜ ᱵᱟᱨᱭᱟ ᱵᱳᱭ, ᱡᱮᱢᱚᱱ ᱨᱩᱢᱩᱞ ᱢᱮᱱᱛᱮ ᱢᱤᱫᱴᱟᱝ ᱵᱚᱝᱜᱟᱱᱩᱵᱟᱫ ᱥᱚᱦᱚ ᱨᱩᱢᱩᱞ ᱠᱚᱵᱤᱛᱟ ᱟᱨ ᱥᱮᱨᱮᱧ ᱨᱮᱭᱟᱜ ᱵᱳᱭ, ᱚᱱᱟ ᱥᱚᱨᱠᱟᱨ ᱪᱷᱟᱯᱟᱭ ᱩᱰᱩᱠ ᱟᱠᱟᱫ ᱮ᱾ ᱟᱨ ᱢᱤᱫᱴᱟᱝ ᱵᱤᱵᱟᱦᱚ ᱥᱚᱝᱥᱠᱟᱨ ᱚᱠᱟ᱾ ᱟᱪᱪᱷᱟ, ᱟᱯᱮᱭᱟᱜ ᱪᱮᱫ ᱜᱟᱶᱛᱟ ᱠᱚ ᱢᱮᱱᱟᱜᱼᱟ ᱥᱮ ᱵᱟᱝ? ᱦᱮᱸ, ᱢᱮᱱᱟᱜ ᱛᱟᱞᱮᱭᱟ᱾ ᱟᱞᱮ ᱢᱩᱞᱚᱛᱚ ᱚᱠᱟ ᱥᱚᱝᱥᱛᱷᱟ ᱚᱫᱷᱤᱱ ᱨᱮ ᱠᱟᱹᱢᱤᱭᱮᱫᱼᱟ ᱞᱮ, ᱥᱮ ᱚᱠᱟ ᱥᱚᱝᱥᱛᱷᱟ ᱤᱫᱤ ᱠᱟᱛᱮ ᱠᱟᱹᱢᱤᱭᱮᱫᱼᱟ ᱞᱮ, ᱚᱱᱟ ᱫᱚ ᱠᱳᱞ ᱥᱚᱢᱟᱡᱽ ᱦᱟᱭᱟᱢ ᱥᱟᱱᱟᱜᱚᱢ ᱥᱳᱥᱟᱭᱴᱤ᱾ ᱟᱪᱪᱷᱟ, ᱱᱚᱜᱼᱚᱭ ᱟᱯᱮ ᱱᱚᱜᱼᱚᱭ ᱡᱮ ᱤᱭᱟᱹ ᱠᱷᱟᱹᱛᱤᱨ ᱛᱮ, ᱱᱚᱣᱟ ᱡᱮ ᱟᱯᱮᱭᱟᱜ ᱵᱷᱟᱥᱟ ᱥᱚᱝᱥᱠᱨᱤᱛᱤ, ᱟᱹᱫᱤᱵᱟᱹᱥᱤ ᱦᱚᱲ ᱠᱟᱱᱟ ᱯᱮ, ᱟᱹᱫᱤᱵᱟᱹᱥᱤ ᱦᱚᱲ ᱞᱮᱠᱟᱛᱮ ᱟᱯᱮ ᱪᱮᱫ ᱯᱮ ᱞᱟᱭᱼᱞᱟᱠᱪᱟᱨ, ᱪᱮᱫ ᱠᱚ ᱫᱷᱚᱨᱚᱢ ᱠᱚᱨᱚᱢ ᱯᱮ ᱢᱟᱱᱟᱣ ᱮᱫᱟ? ᱞᱟᱭᱼᱞᱟᱠᱪᱟᱨ, ᱟᱹᱨᱤᱪᱟᱹᱞᱤ, ᱫᱷᱚᱨᱚᱢ ᱠᱚ ᱪᱮᱫ ᱠᱚᱯᱮ ᱢᱟᱱᱟᱣ ᱮᱫᱟ? ᱫᱷᱚᱨᱚᱢ ᱫᱚ ᱢᱮᱱᱛᱮ ᱯᱨᱟᱠᱨᱤᱛᱤᱠ ᱫᱷᱚᱨᱚᱢ ᱜᱮ ᱟᱵᱚ ᱫᱚ, ᱡᱮᱢᱚᱱ ᱟᱞᱮ ᱢᱟᱜᱮ ᱵᱚᱸᱜᱟ ᱢᱮᱱᱛᱮ ᱢᱟᱜᱮ ᱵᱚᱸᱜᱟᱭᱟᱞᱮ, ᱚᱱᱟ ᱫᱚ ᱟᱹᱫᱤ ᱯᱤᱛᱟᱹ, ᱮᱸᱜᱟ ᱟᱯᱩ ᱚᱠᱚᱭ, ᱢᱟᱱᱮ ᱟᱹᱰᱤ ᱯᱤᱛᱟ ᱢᱟᱛᱟ ᱚᱠᱟ ᱞᱟᱹᱭᱟᱵᱚᱱ, ᱞᱩᱠᱩ ᱦᱟᱲᱟᱢ ᱞᱩᱠᱩ ᱵᱩᱲᱦᱤ ᱢᱮᱱᱛᱮ ᱟᱞᱮ ᱞᱮ ᱞᱟᱹᱭᱟᱞᱮ, ᱩᱱᱠᱤᱱᱟᱜ ᱩᱫᱽᱫᱮᱥᱥᱚ ᱛᱮ ᱢᱚᱴᱟᱢᱩᱴᱤ ᱢᱟᱜᱮ ᱯᱚᱨᱚᱵᱽ ᱢᱮᱱᱛᱮ ᱢᱤᱫᱴᱟᱝ ᱯᱚᱨᱚᱵᱽ᱾ ᱵᱟᱦᱟ, ᱢᱟᱜ ᱢᱚᱬᱮ ᱱᱚᱣᱟ ᱠᱚ ᱦᱩᱭᱩᱜ ᱛᱟᱯᱮᱭᱟ ᱥᱮ ᱵᱟᱝ? ᱦᱮᱸ, ᱵᱟᱦᱟ ᱦᱩᱭᱩᱜᱼᱟ, ᱚᱱᱟ ᱫᱚ ᱵᱟ ᱞᱟᱹᱭᱟᱞᱮ, ᱵᱟᱦᱟ ᱫᱚ ᱵᱟᱝᱟ, ᱵᱟ ᱞᱟᱹᱭᱟᱞᱮ᱾ ᱟᱫᱚ ᱟᱨᱦᱚᱸ ᱮᱨᱚᱜ ᱯᱚᱨᱚᱵᱽ ᱢᱮᱱᱛᱮ ᱮᱨ ᱢᱟᱱᱮ ᱦᱩᱲᱩ ᱤᱨ ᱟᱨ ᱪᱮᱫ, ᱦᱮᱸ, ᱦᱮᱸ᱾ ᱚᱱᱠᱟ ᱡᱚᱢᱱᱟᱢᱟ ᱢᱮᱱᱛᱮ ᱚᱱᱠᱟ ᱵᱷᱟᱫᱨᱚ ᱪᱟᱸᱫᱳ ᱨᱮ ᱚᱠᱟ ᱤᱭᱟᱹ ᱦᱩᱭ ᱞᱮᱱᱠᱷᱟᱱ, ᱜᱚᱲᱟ ᱦᱩᱲᱩ ᱠᱚ ᱦᱩᱭ ᱞᱮᱱᱠᱷᱟᱱ ᱛᱚ ᱤᱨᱚᱜᱼᱟ ᱛᱚ, ᱩᱱ ᱡᱚᱠᱷᱟᱜ ᱚᱱᱟ ᱡᱚᱢᱱᱟᱢᱟ ᱢᱮᱱᱛᱮ ᱚᱱᱟ ᱵᱚᱸᱜᱟᱜ ᱞᱮ, ᱯᱚᱨᱚᱵᱚᱜᱼᱟ ᱞᱮ᱾ ᱛᱟᱦᱚᱞᱮ ᱢᱟᱱᱮ ᱟᱹᱫᱤᱵᱟᱹᱥᱤ ᱠᱚ ᱥᱟᱱᱛᱟᱲ ᱠᱚ ᱥᱟᱞᱟᱜ, ᱢᱩᱸᱰᱟᱹ ᱠᱚ ᱥᱟᱞᱟᱜ ᱟᱨ ᱮᱴᱟᱜ ᱟᱹᱫᱤᱵᱟᱹᱥᱤ ᱠᱚ ᱥᱟᱞᱟᱜ ᱟᱯᱮᱭᱟᱜ ᱞᱟᱭᱼᱞᱟᱠᱪᱟᱨ ᱟᱹᱨᱤᱪᱟᱹᱞᱤ ᱟᱹᱰᱤᱴᱟᱜ ᱜᱮ ᱢᱤᱞ ᱢᱮᱱᱟᱜᱼᱟ᱾ ᱟᱹᱰᱤᱴᱟᱜ ᱢᱮᱱᱛᱮ ᱫᱚ 90% ᱢᱤᱞ ᱢᱮᱱᱟᱜᱼᱟ᱾ ᱜᱚᱢᱠᱮ, ᱟᱢᱫᱟ ᱥᱟᱨᱦᱟᱣ ᱛᱮᱦᱮᱧ ᱟᱞᱮ ᱥᱟᱨ ᱥᱟᱹᱜᱩᱱ ᱴᱤᱵᱷᱤ ᱪᱮᱱᱮᱞ ᱠᱷᱚᱱ ᱟᱨ ᱱᱤᱭᱩᱡᱽ ᱥᱟᱱᱛᱟᱞᱤ ᱪᱮᱱᱮᱞ ᱯᱟᱦᱴᱟ ᱠᱷᱚᱱ᱾ ᱢᱟ ᱮᱱᱠᱷᱟᱱ ᱛᱮᱦᱮᱧ ᱫᱚ ᱱᱤᱱᱟᱹᱜ ᱜᱮ, ᱡᱚᱦᱟᱨ ᱜᱮ᱾ ᱡᱚᱦᱟᱨ, ᱡᱚᱦᱟᱨ᱾ ᱢᱟᱹᱡᱷᱤ ᱵᱟᱵᱟ ᱠᱚ, ᱢᱟᱹᱡᱷᱤ ᱦᱚᱯᱚᱱ ᱠᱚ, ᱢᱟᱥᱮ ᱢᱤᱫ ᱫᱷᱟᱣ ᱛᱮ ᱥᱟᱱᱟᱢ ᱠᱚᱜᱮ ᱜᱟᱨᱡᱟᱣ ᱠᱟᱛᱮ ᱢᱮᱱ ᱯᱮ, ᱟᱫᱚ ᱵᱟᱵᱚᱱ ᱵᱟᱛᱟᱣᱟ᱾ ᱟᱫᱚ ᱵᱟᱵᱚᱱ ᱵᱟᱛᱟᱣᱟ᱾ ᱟᱫᱚ ᱵᱟᱵᱚᱱ ᱵᱟᱛᱟᱣᱟ᱾ ᱟᱫᱚ ᱵᱟᱵᱚᱱ ᱵᱟᱛᱟᱣᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱤᱛᱠᱟᱹᱨ᱾ ᱠᱚ ᱧᱟᱧᱟᱢ ᱠᱟᱱᱟ ᱠᱨᱤᱥᱚᱠ ᱵᱚᱱᱫᱷᱩ᱾ ᱢᱤᱫᱴᱮᱱ ᱯᱷᱮᱢᱮᱞᱤ ᱨᱮ ᱡᱩᱫᱤ ᱛᱩᱨᱩᱭ ᱦᱚᱲ ᱢᱮᱱᱟᱜ ᱠᱚᱣᱟ, ᱛᱩᱨᱩᱭ ᱦᱚᱲ ᱜᱮ ᱚᱱᱟ ᱯᱷᱮᱥᱤᱞᱤᱴᱤ ᱠᱚ ᱧᱟᱢᱟ᱾ ᱢᱮᱱᱠᱷᱟᱱ ᱟᱢ ᱫᱚ ᱦᱟᱥᱟ ᱡᱟᱭᱜᱟ ᱵᱟᱝ ᱴᱷᱤᱠ ᱛᱟᱢᱟ᱾ ᱪᱮᱫᱟᱜ? ᱛᱮᱦᱮᱧ ᱟᱢ ᱫᱚ ᱵᱟᱢ ᱴᱨᱟᱱᱥᱞᱮᱴ ᱦᱚᱪᱚ ᱠᱟᱫᱟ ᱵᱟᱵᱟ, ᱟᱯᱟᱛᱟᱜ ᱧᱩᱛᱩᱢ ᱨᱮᱜᱮ ᱦᱟᱥᱟ ᱢᱮᱱᱟᱜᱼᱟ, ᱟᱢ ᱫᱚᱢ ᱧᱟᱢᱟ ᱪᱤᱠᱟᱹᱛᱮ? ᱫᱤᱠᱩᱣᱟᱜ ᱫᱚ ᱟᱠᱚᱣᱟᱜ ᱟᱹᱭᱫᱟᱹᱨ ᱦᱟᱛᱟᱣ ᱠᱟᱛᱮ ᱠᱚ ᱟᱲᱟᱜᱟ, ᱵᱟᱝᱠᱷᱟᱱ ᱠᱤᱱᱛᱩ ᱟᱫᱚ ᱵᱟᱵᱚᱱ ᱟᱲᱟᱜ ᱠᱚᱣᱟ᱾ ᱵᱟᱝ ᱟᱲᱟᱜ ᱨᱮᱱᱟᱜ ᱠᱟᱨᱚᱱ ᱫᱚ ᱱᱚᱣᱟ ᱜᱮ, ᱛᱮᱦᱮᱧ ᱯᱨᱚᱛᱛᱮᱠᱴᱤ ᱠᱷᱮᱛᱨᱮ ᱨᱮ ᱟᱹᱞᱤᱧ ᱞᱤᱧ ᱧᱮᱞ ᱟᱠᱟᱫᱟ, ᱠᱟᱨᱚᱱ ᱟᱹᱞᱤᱧ ᱫᱚ ᱠᱚᱢ ᱵᱮᱥᱤ ᱡᱷᱟᱲᱜᱨᱟᱢ ᱡᱤᱞᱟᱹ ᱡᱟᱢᱵᱚᱱᱤ ᱵᱞᱚᱠ ᱨᱤᱱᱤᱡ ᱵᱤᱰᱤᱳ ᱯᱟᱨᱚᱢᱮᱱ 14 ᱰᱤᱥᱮᱢᱵᱚᱨ 2022 ᱢᱤᱫ ᱢᱟᱥ ᱰᱮᱯᱩᱴᱮᱥᱚᱱ ᱠᱚ ᱮᱢᱟ ᱫᱮᱭᱟ᱾ ᱟᱨ ᱱᱚᱣᱟ ᱢᱟᱥ ᱰᱮᱯᱩᱴᱮᱥᱚᱱ ᱠᱟᱹᱢᱤ ᱦᱚᱨᱟ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱚᱛᱚᱵ ᱢᱩᱠᱩᱞᱟᱜ ᱥᱟᱹᱦᱤ ᱡᱩᱦᱤᱛᱮ ᱥᱟᱯᱲᱟᱣ ᱞᱮᱱᱟ᱾ ᱥᱚᱨᱠᱟᱨᱤ ᱟᱵᱟᱥ ᱯᱞᱟᱥ ᱡᱳᱡᱚᱱᱟ ᱠᱷᱚᱱ ᱟᱹᱫᱤᱵᱟᱹᱥᱤ ᱠᱚ ᱵᱚᱧᱪᱤᱛᱚ, ᱡᱟᱦᱮᱨ ᱛᱷᱟᱱ ᱨᱮᱱᱟᱜ ᱨᱮᱠᱚᱨᱰ ᱩᱥᱟᱹᱨᱟ ᱮᱢ, ᱯᱷᱮᱠ ᱮᱥᱴᱤ ᱥᱟᱨᱴᱤᱯᱷᱤᱠᱮᱴ ᱤᱥᱩ ᱮᱢᱟᱱᱟᱜ ᱫᱟᱹᱵᱤ ᱠᱚ ᱟᱛᱮ ᱢᱤᱫ ᱫᱟᱹᱵᱤ ᱥᱟᱠᱟᱢ ᱵᱤᱰᱤᱳ ᱠᱚ ᱮᱢᱟ ᱫᱮᱭᱟ᱾ ᱟᱨ ᱱᱚᱣᱟ ᱢᱟᱥ ᱰᱮᱯᱩᱴᱮᱥᱚᱱ ᱠᱟᱹᱢᱤ ᱦᱚᱨᱟ ᱨᱮ ᱥᱮᱴᱮᱨ ᱠᱚ ᱛᱟᱦᱮᱸ ᱠᱟᱱᱟ ᱢᱚᱛᱚᱵ ᱢᱩᱠᱩᱞ ᱯᱟᱨᱜᱟᱱᱟ ᱨᱟᱢᱫᱟᱥ ᱦᱟᱸᱥᱫᱟ, ᱥᱩᱥᱟᱹᱨᱤᱭᱟᱹ ᱨᱟᱭᱥᱮᱱ ᱢᱟᱱᱰᱤ, ᱡᱚᱝᱜᱚᱞ ᱥᱚᱨᱮᱱ ᱥᱟᱶᱛᱮ ᱟᱨᱦᱚᱸ ᱟᱭᱢᱟ ᱜᱚᱢᱠᱮ ᱠᱚ ᱥᱮᱴᱮᱨ ᱠᱚ ᱛᱟᱦᱮᱸ ᱠᱟᱱᱟ᱾ ᱡᱷᱟᱲᱜᱨᱟᱢ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ ᱱᱚᱜᱼᱚᱭ ᱟᱹᱞᱤᱧ ᱫᱚ ᱨᱟᱭᱥᱮᱱ ᱢᱟᱱᱰᱤ, ᱱᱚᱣᱟ ᱢᱚᱛᱚᱵ ᱢᱩᱞᱩᱠ ᱨᱮᱱ ᱥᱟᱠᱣᱟ ᱯᱤᱲ ᱨᱮᱱ ᱵᱚᱨᱛᱚᱢᱟᱱ ᱮᱰᱵᱷᱟᱭᱡᱟᱨ ᱞᱮᱠᱟ ᱦᱚᱸ᱾ ᱟᱫᱚ ᱛᱮᱦᱮᱧ ᱡᱟᱦᱟᱸ ᱰᱤᱢᱟᱱᱰ ᱠᱚ ᱛᱟᱦᱮᱸ ᱞᱮᱱᱟ, ᱚᱱᱟ ᱫᱚ ᱯᱷᱟᱥᱴ ᱯᱚᱭᱮᱱᱴ ᱛᱟᱦᱮᱸ ᱞᱮᱱᱟ ᱥᱟᱱᱛᱟᱲ ᱦᱚᱲ ᱠᱚ, ᱢᱮᱱᱫᱚ ᱟᱵᱚ ᱟᱹᱫᱤᱵᱟᱹᱥᱤ ᱜᱟᱛᱟᱠ ᱨᱮᱱ ᱥᱟᱱᱛᱟᱲ ᱦᱚᱲ ᱠᱚ ᱱᱤᱛ ᱫᱷᱟᱹᱵᱤᱡ ᱛᱮ ᱠᱳᱱᱳ ᱨᱚᱠᱚᱢ ᱥᱚᱨᱠᱟᱨᱤ ᱟᱵᱟᱥ ᱡᱳᱡᱚᱱᱟ ᱡᱟᱦᱟᱸ 2018 ᱥᱟᱞ ᱨᱮ ᱡᱟᱦᱟᱸ ᱥᱟᱨᱵᱷᱮ ᱞᱮᱱᱟ, ᱚᱱᱟ ᱠᱷᱚᱱ ᱵᱚᱧᱪᱤᱛᱚ ᱢᱮᱱᱟᱜ ᱠᱚ ᱱᱚᱝᱠᱟ ᱵᱷᱟᱵᱽᱛᱮ, ᱡᱟᱦᱟᱸ ᱫᱚ 100% ᱨᱮ 84% ᱟᱫᱟᱨᱥ ᱠᱚ ᱟᱨ 16% ᱟᱵᱚᱨᱮᱱ ᱦᱚᱲ ᱠᱚ᱾ ᱢᱮᱱᱫᱚ ᱱᱚᱣᱟ ᱠᱷᱚᱱᱟᱜ ᱡᱟᱦᱟᱸ ᱵᱩᱡᱷᱟᱹᱣ ᱠᱟᱱᱟ, ᱚᱱᱟ ᱫᱚ ᱟᱹᱰᱤ ᱫᱩᱠ᱾ ᱟᱨ ᱚᱱᱟ ᱫᱩᱠ ᱠᱷᱟᱹᱛᱤᱨ ᱜᱮ ᱛᱮᱦᱮᱧ ᱱᱩᱭ ᱵᱤᱰᱤᱳ ᱥᱟᱦᱮᱵᱽ ᱴᱷᱮᱱ ᱟᱞᱮ ᱫᱟᱨᱚᱥᱛᱷᱚ ᱞᱮᱱᱟ᱾ ᱟᱨ ᱚᱱᱟ ᱛᱟᱭᱚᱢ ᱟᱞᱮᱭᱟᱜ ᱵᱤᱵᱷᱤᱱᱱᱚ ᱨᱚᱠᱚᱢ ᱱᱚᱝᱠᱟ ᱯᱚᱭᱮᱱᱴ ᱛᱟᱦᱮᱸ ᱞᱮᱱᱟ᱾ ᱯᱚᱭᱮᱱᱴ ᱠᱚᱫᱚ ᱦᱩᱭᱩᱜ ᱠᱟᱱᱟ, ᱯᱨᱚᱛᱛᱮᱠᱴᱤ ᱱᱚᱣᱟ ᱡᱟᱢᱵᱚᱱᱤ ᱵᱞᱚᱠ ᱨᱮᱱᱟᱜ ᱢᱚᱛᱚᱢ ᱢᱩᱞᱩᱠ ᱨᱮ ᱯᱨᱚᱛᱛᱮᱠᱴᱤ ᱢᱟᱹᱡᱷᱤ ᱵᱟᱵᱟ ᱠᱚ, ᱢᱮᱱᱫᱚ 204ᱴᱤ ᱵᱚᱨᱛᱚᱢᱟᱱ ᱢᱟᱹᱡᱷᱤ ᱵᱟᱵᱟ ᱢᱮᱱᱟᱜ ᱠᱚᱣᱟ ᱱᱚᱣᱟ ᱡᱟᱢᱵᱚᱱᱤ ᱵᱞᱚᱠ ᱨᱮ, ᱯᱨᱚᱛᱛᱮᱠᱴᱤ ᱟᱛᱳ ᱨᱮ ᱯᱷᱤᱯᱛᱷ ᱥᱤᱰᱩᱞ ᱫᱟᱹᱵᱤ ᱞᱮ ᱫᱚᱦᱚᱭᱮᱫᱟ᱾ ᱡᱟᱦᱟᱸ ᱞᱮᱠᱟᱛᱮ ᱯᱷᱤᱯᱛᱷ ᱥᱤᱰᱩᱞ ᱫᱟᱹᱵᱤᱜᱼᱟ, ᱞᱟᱹᱜᱩᱜᱼᱟ, ᱚᱱᱟ ᱞᱮᱠᱟᱛᱮ ᱫᱟᱹᱵᱤ ᱢᱮᱱᱟᱜ ᱛᱟᱞᱮᱭᱟ᱾ ᱚᱱᱠᱟ ᱞᱮᱠᱟᱛᱮ ᱫᱟᱹᱵᱤ ᱢᱮᱱᱟᱜ ᱛᱟᱞᱮᱭᱟ, ᱛᱮᱦᱮᱧ ᱟᱞᱮᱨᱮᱱ ᱥᱟᱱᱛᱟᱲ ᱦᱚᱲ ᱟᱹᱰᱤ ᱠᱷᱮᱛᱨᱮ ᱨᱮ ᱧᱮᱞ ᱠᱟᱱᱟ, ᱚᱞᱚᱜ ᱯᱟᱲᱦᱟᱣ ᱠᱷᱚᱱ ᱵᱚᱧᱪᱤᱛᱚᱜ ᱠᱟᱱᱟ ᱠᱚ᱾ ᱟᱹᱰᱤ ᱠᱷᱮᱛᱨᱮ ᱨᱮ ᱧᱮᱞ ᱠᱟᱱᱟ, ᱥᱟᱱᱛᱟᱞᱤ ᱢᱤᱰᱤᱭᱟᱢ ᱛᱮᱦᱮᱧ ᱯᱨᱤ ᱯᱨᱟᱭᱢᱟᱨᱤ ᱠᱷᱚᱱ ᱟᱯᱟᱨ ᱯᱨᱟᱭᱢᱟᱨᱤ ᱡᱟᱦᱟᱸ ᱨᱮᱠᱚ ᱚᱞᱚᱜ ᱯᱟᱲᱦᱟᱜᱼᱟ, ᱚᱱᱠᱟᱱ ᱡᱟᱭᱜᱟ ᱵᱟᱹᱱᱩᱜᱼᱟ᱾ ᱚᱱᱟ ᱠᱷᱟᱹᱛᱤᱨ ᱩᱱᱠᱩᱣᱟᱜ ᱚᱞᱚᱜ ᱯᱟᱲᱦᱟᱣ ᱰᱩᱜᱤᱜ ᱠᱟᱱᱟ᱾ ᱱᱚᱣᱟ ᱫᱚ ᱟᱹᱰᱤ ᱞᱟᱡᱟᱣ ᱥᱮ ᱟᱞᱮ ᱢᱤᱫᱴᱮᱱ ᱠᱷᱟᱨᱟᱯ ᱞᱮ ᱢᱚᱱᱮᱭᱮᱫᱟ᱾ ᱛᱮᱦᱮᱧ ᱵᱷᱟᱥᱟ ᱫᱚ, ᱥᱤᱠᱠᱷᱟ ᱫᱚ ᱵᱷᱤᱠᱠᱷᱟ ᱫᱚ ᱵᱟᱝ, ᱱᱚᱣᱟ ᱫᱚ ᱥᱚᱝᱵᱤᱫᱷᱟᱱᱤᱠ ᱢᱟᱹᱱᱢᱤᱭᱟᱜ ᱢᱳᱣᱞᱤᱠ ᱚᱫᱷᱤᱠᱟᱨ ᱠᱟᱱᱟ᱾ ᱚᱱᱟ ᱞᱮᱠᱟᱛᱮ ᱛᱮᱦᱮᱧ ᱫᱤᱥᱚᱢ ᱦᱚᱲ ᱟᱞᱮ ᱵᱟᱨᱛᱟ ᱞᱮ ᱪᱟᱞ ᱟᱠᱚᱣᱟ ᱡᱮ ᱱᱚᱝᱠᱟ ᱛᱮᱦᱮᱧ ᱟᱞᱮ ᱡᱟᱹᱛᱤ ᱜᱳᱥᱴᱤ ᱪᱮᱛᱟᱱ ᱨᱮ, ᱟᱵᱚ ᱡᱟᱹᱛᱤ ᱜᱳᱥᱴᱤ ᱪᱮᱛᱟᱱ ᱨᱮ ᱡᱟᱦᱟᱸ ᱞᱮᱠᱟ ᱥᱚᱨᱠᱟᱨ ᱨᱚᱰᱚᱡ ᱠᱚᱪᱞᱚᱱ ᱥᱮ ᱮᱴᱟᱜ ᱢᱮᱫ ᱛᱮ ᱧᱮᱞᱮᱫ ᱵᱚᱱᱟᱭ, ᱱᱚᱣᱟ ᱫᱚ ᱟᱹᱰᱤ ᱞᱟᱡᱟᱣ ᱥᱮ ᱚᱯᱚᱢᱟᱱ ᱠᱟᱱᱟ᱾ ᱡᱚᱦᱟᱨ ᱜᱮ, ᱟᱹᱞᱤᱧ ᱫᱚ ᱡᱚᱝᱜᱚᱞ ᱥᱚᱨᱮᱱ, ᱢᱚᱛᱩ ᱢᱩᱞᱩᱠ ᱥᱩᱥᱟᱹᱨᱤᱭᱟᱹ ᱞᱮᱠᱟ ᱱᱤᱛᱚᱜ ᱫᱚ ᱵᱚᱨᱛᱚᱢᱟᱱ ᱞᱤᱧ ᱠᱟᱹᱢᱤ ᱦᱟᱛᱟᱲ ᱮᱫᱟ᱾ ᱛᱚ ᱛᱮᱦᱮᱧ ᱡᱟᱦᱟᱸ ᱢᱟᱥ ᱰᱮᱯᱩᱴᱮᱥᱚᱱ ᱛᱟᱦᱮᱸ ᱠᱟᱱ ᱛᱟᱞᱮᱭᱟ, ᱚᱱᱟ ᱢᱟᱥ ᱰᱮᱯᱩᱴᱮᱥᱚᱱ ᱨᱮ ᱡᱟᱦᱟᱸ ᱵᱷᱤᱛᱤᱨ ᱨᱮ ᱡᱟᱦᱟᱸ ᱞᱮ ᱜᱟᱞᱢᱟᱨᱟᱣ ᱠᱮᱫᱟ ᱰᱮᱯᱩᱴᱮᱥᱚᱱ ᱠᱚᱯᱤ ᱤᱫᱤ ᱠᱟᱛᱮᱫ, ᱥᱟᱱᱟᱢᱟᱜ ᱠᱚᱜᱮ ᱱᱚᱣᱟ ᱯᱨᱚᱛᱛᱮᱠ ᱵᱟᱨ ᱜᱮ ᱱᱚᱝᱠᱟ ᱟᱥᱛᱟ ᱢᱟᱱᱮ ᱦᱩᱭᱩᱜᱼᱟ, ᱦᱚᱵᱮ, ᱦᱚᱪᱪᱷᱮ, ᱦᱚᱸᱜᱼᱚᱭ ᱱᱚᱝᱠᱟ ᱜᱮ ᱢᱚᱴᱟᱢᱩᱴᱤ ᱟᱥᱟ ᱫᱚᱭ ᱮᱢ ᱤᱫᱤ ᱠᱮᱫᱟ᱾ ᱛᱚ ᱟᱞᱮ ᱱᱤᱭᱟᱹ ᱫᱷᱟᱣ ᱫᱚ ᱠᱮᱴᱮᱡ ᱧᱚᱜ ᱠᱟᱛᱮᱫ ᱞᱮ ᱥᱟᱵ ᱟᱠᱟᱫᱮᱭᱟ ᱡᱮ ᱟᱞᱮᱭᱟᱜ ᱟᱵᱟᱥ ᱡᱳᱡᱚᱱᱟ ᱨᱮ ᱱᱚᱝᱠᱟ ᱪᱮᱫᱟᱜ ᱤᱭᱟᱹ ᱦᱩᱭᱩᱜ ᱠᱟᱱᱟ, ᱫᱩᱨᱱᱤᱛᱤ ᱦᱩᱭᱩᱜ ᱠᱟᱱᱟ ᱱᱚᱣᱟ ᱵᱷᱤᱛᱤᱨ ᱨᱮ᱾ ᱛᱚ ᱱᱚᱣᱟᱭ ᱞᱟᱹᱭᱫᱟ ᱡᱮ ᱟᱞᱮ ᱫᱚ ᱱᱤᱭᱟᱹ ᱴᱩᱠᱩ ᱜᱮᱞᱮ ᱞᱟᱹᱭ ᱫᱟᱲᱮᱭᱟᱯᱮᱭᱟ ᱡᱮ ᱯᱚᱧᱪᱟᱭᱮᱛ ᱡᱟᱦᱟᱸᱭ ᱢᱮᱱᱟᱜ ᱠᱚᱣᱟ ᱩᱱᱠᱩ ᱜᱮ ᱥᱤᱞᱮᱠᱴ ᱠᱟᱛᱮᱫ ᱠᱚ ᱵᱷᱮᱡᱟᱭᱟ ᱧᱩᱛᱩᱢ ᱫᱚ, ᱚᱱᱟᱜᱮ ᱟᱞᱮ ᱞᱮ ᱪᱮᱛᱟᱱ ᱥᱮᱱ ᱞᱮ ᱵᱷᱮᱡᱟᱭᱟ᱾ ᱚᱱᱠᱟ ᱚᱱᱩᱥᱟᱨ ᱛᱮᱜᱮ ᱛᱮᱦᱮᱧ ᱱᱚᱣᱟ ᱟᱵᱟᱥ ᱡᱳᱡᱚᱱᱟ ᱠᱚᱫᱚ ᱦᱤᱡᱩᱜᱼᱟ᱾ ᱛᱚ ᱱᱤᱭᱟᱹ ᱴᱩᱠᱩ ᱱᱚᱣᱟ ᱞᱮ ᱵᱩᱡᱽ ᱧᱟᱢ ᱠᱮᱫᱟ ᱡᱮ ᱢᱮᱛᱟᱭ ᱠᱟᱱᱟᱞᱮ ᱢᱤᱫᱴᱟᱝ ᱚᱲᱟᱜ ᱨᱮ ᱢᱤᱫᱴᱟᱝ ᱚᱲᱟᱜ ᱨᱮ ᱵᱟᱨ ᱯᱮ ᱫᱷᱟᱣ ᱟᱵᱟᱥ ᱡᱳᱡᱚᱱᱟ ᱦᱩᱭᱩᱜ ᱠᱟᱱᱟ, ᱟᱨ ᱡᱟᱦᱟᱸᱭ ᱨᱮᱸᱜᱮᱡ ᱚᱨᱮᱡ ᱦᱚᱲ, ᱩᱱᱠᱩᱣᱟᱜ ᱫᱚ ᱢᱤᱫᱴᱟᱝ ᱦᱚᱸ ᱵᱟᱝ ᱦᱩᱭᱩᱜ ᱠᱟᱱᱟ᱾ ᱱᱤᱛᱚᱜ ᱫᱷᱟᱹᱨᱤᱡ ᱦᱚᱸ ᱛᱤᱨᱯᱚᱞ ᱠᱷᱟᱴᱟᱣ ᱠᱟᱛᱮᱫ ᱵᱩᱥᱩᱵ ᱨᱮᱱᱟᱜ ᱪᱟᱞ ᱚᱲᱟᱜ ᱨᱮ ᱛᱟᱦᱮᱸ ᱦᱩᱭᱩᱜ ᱠᱟᱱ ᱛᱟᱠᱚᱣᱟ᱾ ᱞᱟᱹᱭᱫᱟᱭ ᱤᱢᱤᱰᱤᱭᱮᱴ ᱟᱱᱟᱴ ᱥᱚᱞᱦᱮ ᱵᱟᱠᱷᱨᱟ ᱫᱚ ᱪᱮᱫ ᱢᱮᱛᱟᱜ ᱠᱟᱱᱟ? ᱟᱱᱟᱴ ᱥᱚᱞᱦᱮ ᱵᱟᱠᱷᱨᱟ ᱫᱚ ᱞᱟᱹᱭᱫᱟ ᱟᱯᱮ ᱰᱤᱥᱮᱢᱵᱚᱨ ᱢᱚᱫᱽᱫᱷᱮ ᱨᱮ ᱡᱟᱦᱟᱸ ᱟᱯᱮ ᱞᱤᱥᱴ ᱤᱧ ᱮᱢᱟ ᱟᱯᱮ ᱠᱟᱱᱟ, ᱱᱤᱭᱟᱹ ᱫᱷᱟᱣ ᱡᱟᱦᱟᱸ ᱞᱤᱥᱴ ᱠᱚ ᱩᱰᱩᱠ ᱟᱠᱟᱱᱟ, ᱚᱱᱟ ᱞᱤᱥᱴ ᱟᱯᱮ ᱦᱟᱛᱟᱣ ᱠᱟᱛᱮᱫ ᱚᱱᱟ ᱚᱠᱚᱭ ᱠᱚᱠᱚ ᱰᱚᱵᱚᱞ ᱟᱠᱟᱱᱟ, ᱚᱱᱟ ᱯᱮ ᱟᱹᱜᱩ ᱞᱮᱠᱷᱟᱱ ᱜᱮ ᱤᱧ ᱱᱤᱛᱚᱜ ᱡᱟᱦᱟᱸᱭ ᱯᱮ ᱡᱚᱢᱟ ᱟᱹᱧ ᱠᱟᱱᱟ, ᱚᱱᱟ ᱠᱮᱱᱥᱮᱞ ᱠᱟᱛᱮᱫ ᱢᱚᱴᱟᱢᱩᱴᱤ ᱟᱯᱮᱭᱟᱜ ᱡᱟᱦᱟᱸ ᱯᱮ ᱮᱢᱟ ᱱᱤᱛᱚᱜ, ᱚᱱᱟ ᱮᱢᱟ ᱟᱯᱮᱭᱟ᱾ ᱱᱚᱣᱟ ᱜᱮ ᱢᱚᱴᱟᱢᱩᱴᱤ ᱰᱤᱥᱮᱢᱵᱚᱨ᱾ ᱧᱩᱛᱩᱢ ᱫᱚ ᱨᱟᱢᱫᱟᱥ ᱦᱟᱸᱥᱫᱟ, ᱢᱟᱨᱥᱟᱞᱯᱤᱲ ᱯᱟᱨᱜᱟᱱᱟ᱾ ᱵᱚᱨᱛᱚᱢᱟᱱ ᱫᱚ ᱢᱚᱛᱚ ᱢᱩᱞᱩᱠ ᱯᱟᱨᱜᱟᱱᱟ ᱞᱮᱠᱟᱛᱮ ᱦᱟᱸᱜ ᱠᱟᱹᱢᱤ ᱤᱫᱤ ᱦᱩᱭᱩᱜ ᱠᱟᱱᱟ᱾ ᱛᱮᱦᱮᱧ ᱪᱮᱫ ᱦᱩᱭᱱᱟ ᱱᱚᱰᱮ ᱫᱚ? ᱱᱚᱰᱮ ᱫᱚ ᱵᱤᱥᱮᱥ ᱠᱟᱭᱛᱮ ᱡᱟᱦᱟᱸ ᱟᱵᱟᱥ ᱯᱞᱟᱥ ᱡᱳᱡᱚᱱᱟ ᱱᱚᱣᱟ ᱯᱚᱥᱪᱤᱢ ᱵᱟᱝᱞᱟ ᱥᱚᱨᱠᱟᱨᱮ ᱩᱰᱩᱝ ᱞᱮᱜᱼᱟ, ᱚᱱᱟᱨᱮ ᱧᱩᱛᱩᱢ ᱥᱟᱱᱛᱟᱲ ᱠᱚᱣᱟᱜ ᱟᱹᱰᱤ ᱠᱚᱢ ᱛᱟᱦᱮᱸ ᱠᱟᱱᱟ᱾ ᱧᱮᱞᱚᱜ ᱠᱟᱱᱟ ᱫᱤᱠᱩ ᱦᱚᱲ ᱠᱚᱣᱟᱜ ᱟᱹᱰᱤ ᱵᱮᱥᱤ, ᱡᱟᱦᱟᱸ ᱨᱮ 60-65ᱴᱤ ᱫᱤᱠᱩ ᱦᱚᱲᱟᱜ ᱚᱸᱰᱮ ᱢᱤᱫᱴᱟᱝ᱾ ᱴᱷᱤᱠ ᱱᱚᱝᱠᱟᱱᱟᱜ ᱥᱤᱪᱩᱭᱮᱥᱚᱱ ᱫᱤᱥᱟᱹ ᱠᱟᱛᱮ ᱟᱞᱮ ᱞᱮ ᱩᱭᱦᱟᱹᱨ ᱵᱟᱲᱟ ᱠᱮᱫᱟ ᱡᱮ ᱱᱚᱣᱟ ᱫᱚ ᱱᱚᱝᱠᱟ ᱛᱟᱦᱮᱸ ᱞᱮᱱᱠᱷᱟᱱ ᱵᱟᱝ ᱜᱟᱱᱚᱜᱼᱟ, ᱨᱚᱲ ᱫᱟᱨᱟᱢ ᱦᱩᱭᱩᱜᱼᱟ᱾ ᱴᱷᱤᱠ ᱵᱟᱥᱛᱚᱵ ᱢᱩᱞ ᱡᱤᱱᱤᱥ ᱫᱚ ᱱᱚᱜᱼᱚ ᱱᱟ ᱤᱫᱤ ᱠᱟᱛᱮ ᱞᱮ ᱦᱮᱡ ᱮᱱᱟ᱾ ᱚᱱᱟ ᱥᱟᱶ ᱥᱟᱶᱛᱮ ᱢᱟᱨᱮ ᱫᱟᱹᱵᱤ ᱫᱟᱵᱟ ᱡᱟᱦᱟᱸ ᱠᱚ ᱡᱟᱦᱮᱨ ᱯᱟᱴᱴᱟ ᱥᱮ ᱥᱠᱩᱞ ᱦᱳᱥᱴᱮᱞ, ᱯᱷᱤᱯᱛᱷ ᱥᱤᱰᱩᱞ, ᱯᱷᱮᱠ ST certificate, ᱟᱨ ᱮᱢᱟᱱ ᱮᱢᱟᱱ ᱠᱚ ᱤᱫᱤ ᱠᱟᱛᱮ BDO ᱴᱷᱮᱱ ᱞᱮ ᱰᱮᱯᱩᱴᱮᱥᱚᱱ ᱞᱮ ᱮᱢ ᱠᱮᱫᱟ, ᱛᱷᱨᱩ BDO ᱛᱮ DM ᱴᱷᱮᱱ᱾ ᱦᱮᱸ᱾ ᱚᱠᱟ ᱠᱚᱨᱮᱱ ᱦᱚᱲ ᱦᱚᱯᱚᱱ ᱠᱚ ᱥᱮᱴᱮᱨ ᱞᱮᱱᱟ? ᱦᱮᱡ ᱞᱮᱱᱟ ᱠᱚ ᱱᱚᱣᱟ ᱢᱚᱛᱚ ᱢᱩᱞᱩᱠ ᱨᱮᱱ ᱯᱨᱟᱭ ᱯᱨᱚᱛᱤᱴᱤ ᱯᱤᱲ ᱨᱮᱱ ᱜᱮ, ᱢᱟᱱᱮ 1 ᱠᱷᱚᱱ 10 ᱚᱧᱪᱚᱞ ᱨᱮᱱ ᱦᱚᱲ᱾ ᱟᱪᱪᱷᱟ, ᱱᱟᱯᱟᱭ ᱛᱮᱜᱮ ᱦᱩᱭ ᱠᱟᱱᱟ? ᱦᱮᱸ, ᱱᱟᱯᱟᱭ ᱛᱮᱜᱮ ᱦᱩᱭᱱᱟ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱦᱟᱹᱵᱤᱡ ᱛᱮ ᱥᱟᱨᱥᱟᱹᱜᱩᱱ ᱴᱤᱵᱷᱤ ᱪᱮᱱᱮᱞ ᱵᱟᱝᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ, ᱞᱟᱭᱤᱠ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱥᱟᱱᱟᱢ ᱠᱚ ᱵᱩᱜᱤ ᱨᱮᱜᱮ ᱵᱚᱱ ᱛᱟᱦᱮᱸ ᱠᱚᱜ ᱢᱟ᱾ ᱥᱟᱱᱟᱢ ᱠᱚᱜᱮ ᱟᱨ ᱢᱤᱫ ᱫᱷᱟᱣ ᱥᱟᱹᱜᱩᱱ ᱡᱚᱦᱟᱨ᱾